ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱥᱟᱱᱟᱢ ᱠᱚ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱨᱚᱱᱚᱲ᱾ ᱨᱚᱱᱚᱲ ᱨᱮᱱᱟᱜ ᱛᱮᱦᱮᱧ ᱫᱚ ᱛᱩᱨᱩᱭ ᱟᱱᱟᱜ ᱵᱷᱤᱰᱤᱭᱳ ᱠᱟᱱᱟ᱾ ᱟᱨ ᱮᱛᱚᱦᱚᱵ ᱠᱷᱚᱱ ᱢᱚᱬᱮ ᱟᱱᱟᱜ ᱵᱷᱤᱰᱤᱭᱳ ᱡᱟᱦᱟᱸᱭ ᱠᱚ ᱵᱟᱵᱚᱱ ᱧᱮᱞ ᱠᱟᱜᱼᱟ, ᱯᱞᱮᱞᱤᱥᱴ ᱨᱮ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱨᱚᱱᱚᱲ ᱥᱮ ᱜᱨᱟᱢᱟᱨ ᱨᱮᱱᱟᱜ ᱛᱮᱦᱮᱧ ᱫᱚᱵᱚᱱ ᱯᱟᱲᱦᱟᱣᱟ ᱜᱚᱨᱚᱱ, ᱜᱚᱴᱟᱝ ᱟᱨ ᱡᱟᱱᱟᱝ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱜᱚᱨᱚᱱ, ᱜᱚᱴᱟᱝ ᱟᱨ ᱡᱟᱱᱟᱝ ᱨᱮ ᱪᱮᱫ ᱢᱮᱱᱟᱜᱼᱟ, ᱚᱱᱟ ᱟᱵᱚ ᱵᱚᱱ ᱵᱟᱰᱟᱭ ᱫᱟᱲᱮᱭᱟᱜᱼᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱫᱮᱞᱟ ᱛᱟᱦᱚᱞᱮ ᱵᱟᱵᱚᱱ ᱵᱤᱞᱚᱢᱟ, ᱛᱮᱦᱮᱧᱟᱜ ᱛᱩᱨᱩᱭ ᱟᱱᱟᱜ ᱨᱚᱱᱚᱲ ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱛᱮᱦᱮᱧ ᱫᱚ ᱟᱵᱚ ᱵᱚᱱ ᱯᱟᱲᱦᱟᱣᱟ ᱜᱚᱨᱚᱱ, ᱜᱚᱴᱟᱝ ᱟᱨ ᱡᱟᱱᱟᱝ᱾ ᱧᱩᱛᱩᱢ ᱯᱟᱹᱨᱤᱥ ᱨᱤᱱ ᱟᱹᱲᱟᱹ ᱠᱚ ᱢᱩᱫᱽᱨᱮ ᱡᱤᱣᱤᱭᱟᱱ ᱠᱚ ᱵᱟᱝ ᱡᱤᱣᱤᱭᱟᱱ ᱠᱚᱦᱚᱸ ᱢᱮᱱᱟᱜ ᱠᱚᱣᱟ᱾ ᱢᱮᱱᱫᱚ ᱟᱵᱚ ᱡᱟᱦᱟᱸ ᱧᱩᱛᱩᱢ ᱯᱟᱹᱨᱤᱥ ᱵᱚᱱ ᱯᱟᱲᱦᱟᱣ ᱠᱮᱜᱼᱟ, ᱚᱱᱟᱨᱮ ᱡᱤᱣᱤᱭᱟᱱ ᱠᱚ ᱟᱨ ᱵᱟᱝ ᱡᱤᱣᱤᱭᱟᱱ ᱠᱚᱦᱚᱸ ᱢᱮᱱᱟᱜ ᱠᱚᱣᱟ᱾ ᱩᱱᱠᱩ ᱠᱚᱣᱟᱜ ᱜᱚᱨᱚᱱ, ᱜᱚᱴᱟᱝ ᱟᱨ ᱡᱟᱱᱟᱝ ᱵᱚᱱ ᱧᱮᱞᱟ᱾ ᱛᱟᱦᱚᱞᱮ ᱟᱵᱚ ᱡᱟᱦᱟᱸ ᱛᱤᱱᱟᱹᱜ ᱧᱩᱛᱩᱢ ᱯᱟᱹᱨᱤᱥ ᱟᱹᱲᱟᱹ ᱨᱮᱵᱚᱱ ᱧᱮᱞ ᱠᱮᱫ ᱫᱚ, ᱡᱤᱣᱤᱭᱟᱱ ᱟᱨ ᱵᱟᱝ ᱡᱤᱣᱤᱭᱟᱱ, ᱩᱱᱠᱩ ᱠᱚ ᱵᱷᱤᱛᱨᱤ ᱨᱮ ᱜᱚᱨᱚᱱ, ᱜᱚᱴᱟᱝ ᱟᱨ ᱡᱟᱱᱟᱝ ᱢᱮᱱᱟᱜᱼᱟ᱾ ᱛᱟᱦᱚᱞᱮ ᱱᱤᱛᱚᱜ ᱫᱚ ᱚᱱᱟ ᱜᱚᱨᱚᱱ ᱟᱨ ᱜᱚᱴᱟᱝ ᱨᱮᱜᱮ ᱵᱚᱱ ᱯᱟᱲᱦᱟᱣᱟ᱾ ᱱᱤᱛᱚᱜ ᱟᱵᱚ ᱵᱚᱱ ᱧᱮᱞᱟ ᱜᱚᱨᱚᱱ᱾ ᱜᱚᱨᱚᱱ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱣᱟ? ᱧᱩᱛᱩᱢ ᱯᱟᱹᱨᱤᱥ ᱨᱤᱱ ᱡᱤᱣᱤᱭᱟᱱ, ᱵᱤᱱ ᱡᱤᱣᱤᱭᱟᱱ ᱠᱚ ᱚᱠᱚᱭ ᱟᱨ ᱚᱠᱟ ᱠᱚ ᱛᱤᱱᱟᱹᱜ ᱜᱚᱨ ᱜᱚᱨᱚᱡᱽ ᱨᱮᱭᱟᱜ ᱠᱟᱱᱟ, ᱚᱱᱟ ᱫᱚ ᱜᱚᱨᱚᱱ ᱵᱚ ᱢᱮᱛᱟᱜ ᱠᱟᱱᱟ᱾ ᱛᱟᱦᱚᱞᱮ ᱜᱚᱨᱚᱱ ᱫᱚ ᱪᱮᱫ ᱵᱚ ᱢᱮᱛᱟᱜ ᱠᱟᱱᱟ? ᱧᱩᱛᱩᱢ ᱯᱟᱹᱨᱤᱥ ᱨᱤᱱ ᱡᱤᱣᱤᱭᱟᱱ, ᱵᱤᱱ ᱡᱤᱣᱤᱭᱟᱱ ᱠᱚ ᱚᱠᱚᱭ ᱟᱨ ᱚᱠᱟ ᱠᱚ ᱛᱤᱱᱟᱹᱜ ᱜᱚᱨ ᱜᱚᱨᱚᱡᱽ ᱨᱮᱭᱟᱜ ᱠᱟᱱᱟ, ᱛᱤᱱᱟᱹᱜ ᱜᱚᱨ ᱜᱚᱨᱚᱡᱽ ᱨᱮᱭᱟᱜ ᱠᱟᱱᱟ, ᱚᱱᱟ ᱠᱚ ᱜᱚᱨᱚᱱ ᱵᱚ ᱢᱮᱛᱟᱜ ᱠᱟᱱᱟ᱾ ᱚᱱᱟ ᱨᱮᱭᱟᱜ ᱦᱟᱹᱴᱤᱧ ᱢᱮᱱᱟᱜᱼᱟ᱾ ᱛᱟᱦᱞᱮ ᱜᱚᱨᱚᱱ ᱨᱮᱭᱟᱜ ᱫᱚ ᱟᱨᱦᱚᱸ ᱦᱟᱹᱴᱤᱧ ᱢᱮᱱᱟᱜ ᱟᱠᱟᱫᱟ᱾ ᱥᱟᱱᱟᱢ ᱠᱷᱚᱱ ᱟᱯᱚᱱ ᱛᱮᱫ ᱜᱮ, ᱢᱮᱱᱮᱫ ᱤᱧ ᱨᱚᱲ ᱛᱮᱜᱮ ᱵᱟᱹᱲᱛᱤ ᱜᱚᱨᱚᱡᱽ ᱢᱮᱱᱟᱜᱼᱟ᱾ ᱢᱮᱱᱫᱚ ᱤᱧ ᱨᱚᱲ ᱛᱮᱜᱮ ᱵᱟᱹᱲᱛᱤ ᱜᱚᱨᱚᱡᱽ ᱦᱟᱸᱜ ᱢᱮᱱᱟᱜᱼᱟ᱾ ᱤᱱᱟᱹ ᱠᱟᱛᱮᱱ ᱚᱠᱟ ᱜᱮ ᱟᱯᱚᱱ ᱥᱟᱢᱟᱝ ᱨᱮ ᱢᱮᱱᱟᱜ, ᱚᱱᱟ ᱪᱮᱛᱟᱱ ᱦᱚᱸ ᱜᱚᱨᱚᱡᱽ ᱫᱚ ᱛᱟᱦᱮᱱ ᱜᱮᱭᱟ᱾ ᱚᱱᱟ ᱪᱮᱛᱟᱱ ᱨᱮ ᱡᱟᱦᱟᱸ ᱥᱟᱢᱟᱝ ᱨᱮ ᱢᱮᱱᱟᱜ, ᱚᱱᱟ ᱪᱮᱛᱟᱱ ᱦᱚᱸ ᱜᱚᱨᱚᱡᱽ ᱫᱚ ᱛᱟᱦᱮᱱ ᱜᱮᱭᱟ᱾ ᱤᱱᱟᱹ ᱠᱟᱛᱮᱱ ᱟᱨᱦᱚᱸ ᱥᱟᱺᱜᱤᱧ ᱨᱮ ᱢᱮᱱᱟᱜ, ᱧᱮᱞᱚᱜ ᱠᱟᱱ, ᱵᱟᱝ ᱧᱮᱞᱚᱜ ᱠᱟᱱ ᱠᱚᱨᱮ ᱤᱱᱠᱟᱹ ᱜᱚᱨᱚᱡᱽ ᱫᱚ ᱛᱟᱦᱮᱱ ᱜᱮᱭᱟ᱾ ᱛᱟᱦᱞᱮ ᱥᱟᱢᱟᱝ ᱠᱷᱚᱱ ᱡᱟᱦᱟᱸ ᱛᱟᱦᱮᱱᱟ, ᱤᱱᱟᱹ ᱯᱚᱨᱮ ᱵᱚᱱ ᱧᱮᱞᱟ ᱥᱟᱢᱟᱝ ᱟᱨ ᱥᱟᱺᱜᱤᱧ, ᱥᱟᱺᱜᱤᱧ ᱨᱮ ᱢᱮᱱᱟᱜ, ᱚᱱᱟ ᱦᱚᱸ ᱜᱚᱨᱚᱡᱽ ᱫᱚ ᱛᱟᱦᱮᱱ ᱜᱮᱭᱟ᱾ ᱚᱱᱟ ᱞᱮᱠᱟᱛᱮ ᱜᱚᱨᱚᱱ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱛᱟᱦᱞᱮ ᱜᱚᱨᱚᱱ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ? ᱜᱚᱨᱚᱱ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱢᱟᱲᱟᱝ ᱜᱚᱨᱚᱱ, ᱥᱟᱢᱟᱝ ᱜᱚᱨᱚᱱ ᱟᱨ ᱥᱟᱺᱜᱤᱧ ᱜᱚᱨᱚᱱ᱾ ᱛᱟᱦᱞᱮ ᱚᱱᱟ ᱠᱚᱫᱚ ᱯᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ ᱢᱟᱲᱟᱝ ᱜᱚᱨᱚᱱ, ᱥᱟᱢᱟᱝ ᱜᱚᱨᱚᱱ ᱟᱨ ᱥᱟᱺᱜᱤᱧ ᱜᱚᱨᱚᱱ᱾ ᱛᱟᱦᱞᱮ ᱥᱟᱢᱟᱝ ᱜᱚᱨᱚᱱ ᱢᱮᱱ ᱞᱮᱠᱷᱟᱱ ᱪᱮᱫ ᱵᱚ ᱵᱩᱡᱷᱟᱹᱜᱼᱟ ᱟᱵᱚ? ᱤᱧ, ᱟᱹᱞᱤᱧ, ᱟᱞᱟᱝ, ᱟᱵᱚ, ᱟᱯᱮ᱾ ᱱᱚᱜᱼᱚ ᱱᱚᱣᱟ ᱠᱚᱫᱚ ᱡᱟᱦᱟᱸ ᱛᱤᱱᱟᱹᱜ ᱟᱵᱚ ᱱᱤᱛᱚᱜ ᱵᱚᱱ ᱯᱟᱲᱦᱟᱣ ᱠᱮᱜᱼᱟ, ᱱᱚᱜᱼᱚ ᱱᱚᱣᱟ ᱠᱚᱫᱚ ᱡᱚᱛᱚ ᱢᱟᱲᱟᱝ ᱜᱚᱨᱚᱱ ᱠᱟᱱᱟ᱾ ᱤᱱᱟᱹ ᱯᱚᱨᱮ ᱥᱟᱢᱟᱝ ᱜᱚᱨᱚᱱ᱾ ᱥᱟᱢᱟᱝ ᱜᱚᱨᱚᱱ ᱢᱮᱱ ᱞᱮᱠᱷᱟᱱ ᱫᱚ ᱪᱮᱫ ᱵᱚ ᱵᱩᱡᱷᱟᱹᱜᱼᱟ? ᱟᱢ, ᱟᱹᱵᱤᱱ, ᱟᱯᱮ᱾ ᱚᱱᱟ ᱫᱚ ᱦᱩᱭᱩᱜ ᱠᱟᱱᱟ ᱥᱟᱢᱟᱝ ᱜᱚᱨᱚᱱ᱾ ᱤᱱᱟᱹ ᱯᱚᱨᱮ ᱥᱟᱺᱜᱤᱧ ᱜᱚᱨᱚᱱ᱾ ᱥᱟᱺᱜᱤᱧ ᱜᱚᱨᱚᱱ ᱢᱮᱱ ᱞᱮᱠᱷᱟᱱ ᱫᱚ ᱪᱮᱫ ᱵᱚ ᱵᱩᱡᱷᱟᱹᱜᱼᱟ? ᱟᱡ, ᱟᱹᱠᱤᱱ, ᱟᱠᱚ, ᱩᱱᱤ, ᱩᱱᱠᱤᱱ, ᱩᱱᱠᱩ, ᱚᱱᱟ, ᱚᱱᱟᱠᱤᱱ, ᱚᱱᱟ ᱠᱚ, ᱫᱟᱨᱮ, ᱫᱟᱨᱮ ᱠᱤᱱ, ᱫᱟᱨᱮ ᱠᱚ, ᱦᱚᱲ, ᱦᱚᱲ ᱠᱚ, ᱦᱚᱲ ᱠᱤᱱ᱾ ᱱᱚᱜᱼᱚ ᱱᱚᱣᱟ ᱠᱚᱫᱚ ᱦᱩᱭᱩᱜ ᱠᱟᱱᱟ ᱥᱟᱺᱜᱤᱧ ᱜᱚᱨᱚᱱ᱾ ᱤᱱᱟᱹ ᱯᱚᱨᱮ ᱟᱵᱚ ᱵᱚᱱ ᱯᱟᱲᱦᱟᱜᱼᱟ ᱜᱚᱴᱟᱝ᱾ ᱜᱚᱴᱟᱝ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱜ ᱠᱟᱱᱟ? ᱧᱩᱛᱩᱢ ᱯᱟᱹᱨᱤᱥ ᱨᱤᱱ ᱡᱤᱣᱤᱭᱟᱱ ᱵᱤᱱ ᱡᱤᱣᱤᱭᱟᱱ ᱠᱚ ᱚᱠᱟᱨᱮ ᱛᱤᱱᱟᱹᱜ ᱜᱚᱴᱟᱝ ᱢᱮᱱᱟᱜᱼᱟ, ᱚᱱᱟ ᱜᱚᱴᱟᱝ ᱛᱮᱫ ᱫᱚ ᱜᱚᱴᱟᱝ ᱵᱚᱱ ᱢᱮᱛᱟᱜ ᱠᱚᱣᱟ᱾ ᱡᱟᱦᱟᱸ ᱡᱤᱣᱤᱭᱟᱱ ᱟᱨ ᱵᱟᱝ ᱡᱤᱣᱤᱭᱟᱱ ᱧᱩᱛᱩᱢ ᱯᱟᱹᱨᱤᱥ ᱨᱤᱱ ᱛᱤᱱᱟᱹᱜ ᱜᱚᱴᱟᱝ ᱢᱮᱱᱟᱜ ᱠᱚᱣᱟ, ᱚᱱᱟᱜᱮ ᱟᱵᱚ ᱜᱚᱴᱟᱝ ᱵᱚ ᱢᱮᱛᱟᱜ ᱠᱟᱱᱟ᱾ ᱚᱱᱟ ᱫᱚ ᱯᱮ ᱛᱷᱚᱠ ᱨᱮ ᱟᱨᱦᱚᱸ ᱦᱟᱹᱴᱤᱧ ᱟᱠᱟᱱᱟ᱾ ᱛᱟᱦᱚᱞᱮ ᱜᱚᱴᱟᱝ ᱫᱚ ᱛᱤᱱᱟᱹᱜ ᱛᱷᱚᱠ ᱨᱮ ᱦᱟᱹᱴᱤᱧ ᱟᱠᱟᱱᱟ? ᱜᱚᱴᱟᱝ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ ᱢᱤᱫ ᱨᱮ ᱢᱤᱫ ᱜᱚᱴᱟᱝ, ᱵᱟᱨ ᱜᱚᱴᱟᱝ ᱟᱨ ᱦᱩᱭᱩᱜ ᱠᱟᱱᱟ ᱥᱟᱸᱜᱮ ᱜᱚᱴᱟᱝ᱾ ᱛᱟᱦᱚᱞᱮ ᱜᱚᱴᱟᱝ, ᱵᱟᱨ ᱜᱚᱴᱟᱝ ᱟᱨ ᱥᱟᱸᱜᱮ ᱜᱚᱴᱟᱝ᱾ ᱛᱟᱦᱚᱞᱮ ᱢᱤᱫ ᱜᱚᱴᱟᱝ ᱢᱮᱱ ᱞᱮᱠᱷᱟᱡ ᱫᱚ ᱪᱮᱫ ᱵᱚ ᱵᱩᱡᱷᱟᱹᱜᱼᱟ? ᱢᱤᱫᱴᱟᱝ ᱜᱮ ᱵᱩᱡᱷᱟᱹᱜ ᱨᱮᱭᱟᱜ, ᱢᱤᱫᱴᱟᱝ ᱜᱮ ᱡᱟᱦᱟᱸ ᱵᱩᱡᱷᱟᱹᱜᱼᱟ, ᱚᱱᱟ ᱫᱚ ᱢᱤᱫ ᱜᱚᱴᱟᱝ᱾ ᱡᱮᱞᱮᱠᱟ ᱦᱚᱲ, ᱦᱟᱯᱟ, ᱫᱷᱤᱨᱤ, ᱫᱟᱨᱮ ᱮᱢᱟᱱ᱾ ᱱᱚᱣᱟ ᱫᱚ ᱢᱤᱢᱤᱫᱴᱟᱜ ᱜᱮ ᱵᱩᱡᱷᱟᱹᱜ ᱠᱟᱱᱟ᱾ ᱤᱱᱟᱹ ᱛᱟᱭᱚᱢ ᱵᱟᱨ ᱜᱚᱴᱟᱝ᱾ ᱵᱟᱨ ᱜᱚᱴᱟᱝ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱜᱼᱟ? ᱵᱟᱨᱭᱟ ᱵᱩᱡᱷᱟᱹᱜ ᱨᱮᱭᱟᱜ, ᱵᱟᱨᱭᱟ ᱵᱩᱡᱷᱟᱹᱜ ᱨᱮᱭᱟᱜ ᱡᱤᱱᱤᱥ ᱦᱩᱭ ᱠᱚᱜᱼᱟ, ᱚᱱᱟ ᱫᱚ ᱦᱩᱭᱩᱜ ᱠᱟᱱᱟ ᱵᱟᱨ ᱜᱚᱴᱟᱝ ᱵᱚ ᱢᱮᱛᱟᱜ ᱠᱟᱱᱟ᱾ ᱡᱮᱞᱮᱠᱟ ᱦᱚᱲ ᱠᱤᱱ, ᱦᱟᱯᱟ ᱠᱤᱱ, ᱫᱷᱤᱨᱤ ᱠᱤᱱ, ᱫᱟᱨᱮ ᱠᱤᱱ, ᱱᱚᱣᱟ ᱨᱮᱭᱟᱜ ᱩᱱᱩᱫᱩᱜ ᱡᱮᱱᱮᱛ ᱫᱚ, ᱱᱚᱣᱟ ᱨᱮᱭᱟᱜ ᱩᱱᱩᱫᱩᱜ ᱡᱮᱱᱮᱛ ᱫᱚ ᱠᱤᱱ, ᱡᱟᱦᱟᱸ ᱨᱮ ᱠᱤᱱ ᱛᱟᱦᱮᱱᱟ, ᱚᱱᱟ ᱫᱚ ᱵᱟᱨ ᱜᱚᱴᱟᱝ ᱢᱮᱱᱛᱮ ᱵᱩᱡᱷᱟᱹᱜᱼᱟ᱾ ᱤᱱᱟᱹ ᱛᱟᱭᱚᱢ ᱥᱟᱸᱜᱮ ᱜᱚᱴᱟᱝ᱾ ᱥᱟᱸᱜᱮ ᱜᱚᱴᱟᱝ ᱢᱮᱱ ᱞᱮᱠᱷᱟᱱ ᱫᱚ ᱪᱮᱫ ᱵᱚ ᱵᱩᱡᱷᱟᱹᱜᱼᱟ? ᱵᱟᱨᱭᱟ ᱠᱷᱚᱱ ᱰᱷᱮᱨ ᱨᱮᱭᱟᱜ ᱜᱚᱴᱟᱝ ᱫᱚ ᱥᱟᱸᱜᱮ ᱜᱚᱴᱟᱝ ᱵᱚ ᱢᱮᱛᱟᱜ ᱠᱟᱱᱟ᱾ ᱡᱟᱦᱟᱸ ᱵᱟᱨᱭᱟ ᱠᱷᱚᱱ ᱰᱷᱮᱨ ᱛᱟᱦᱮᱱᱟ, ᱚᱱᱟ ᱫᱚ ᱦᱟᱸᱜ ᱥᱟᱸᱜᱮ ᱜᱚᱴᱟᱝ᱾ ᱡᱮᱞᱮᱠᱟ ᱦᱚᱲ ᱠᱚ, ᱦᱟᱯᱟ ᱠᱚ, ᱫᱷᱤᱨᱤ ᱠᱚ, ᱫᱟᱨᱮ ᱠᱚ, ᱱᱚᱣᱟ ᱨᱮᱭᱟᱜ ᱩᱱᱩᱫᱩᱜ ᱡᱮᱱᱮᱛ ᱠᱚ ᱫᱚ ᱠᱚ᱾ ᱛᱟᱦᱚᱞᱮ ᱥᱟᱸᱜᱮ ᱜᱚᱴᱟᱝ ᱛᱟᱦᱮᱱ ᱠᱷᱟᱱ ᱚᱸᱰᱮ ᱫᱚ ᱠᱚ ᱦᱟᱸᱜ ᱞᱟᱜᱟᱛᱚᱜᱼᱟ᱾ ᱤᱱᱟᱹ ᱛᱟᱭᱚᱢ ᱟᱵᱚ ᱵᱚᱱ ᱯᱟᱲᱦᱟᱣᱟ ᱡᱟᱱᱟᱝ᱾ ᱡᱟᱱᱟᱝ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱜᱼᱟ? ᱡᱤᱣᱤᱭᱟᱱ ᱵᱤᱱ ᱡᱤᱣᱤᱭᱟᱱ ᱠᱚ, ᱚᱠᱚᱭ ᱠᱚᱫᱚ ᱠᱚᱲᱟ ᱡᱟᱝ ᱨᱤᱱ, ᱚᱠᱚᱭ ᱠᱚᱫᱚ ᱠᱩᱲᱤ ᱡᱟᱝ ᱨᱤᱱ ᱟᱨ ᱚᱠᱚᱭ ᱠᱚᱫᱚ ᱡᱟᱝ ᱨᱤᱱ ᱦᱚᱸᱠᱚ ᱵᱟᱝ ᱠᱟᱱᱟ᱾ ᱚᱱᱟ ᱡᱟᱝ ᱩᱨᱩᱢ ᱠᱟᱛᱷᱟ ᱜᱮ ᱡᱟᱱᱟᱝ ᱵᱚ ᱢᱮᱛᱟᱜ ᱠᱟᱱᱟ᱾ ᱛᱟᱦᱞᱮ ᱡᱟᱱᱟᱝ ᱫᱚ ᱪᱮᱫ ᱠᱟᱱᱟ? ᱱᱚᱰᱮ ᱡᱤᱣᱤᱭᱟᱱ, ᱵᱤᱱ ᱡᱤᱣᱤᱭᱟᱱ ᱠᱚ, ᱚᱠᱚᱭ ᱠᱚᱫᱚ ᱠᱚᱲᱟ ᱡᱟᱱᱟᱝ ᱟᱨ ᱚᱠᱚᱭ ᱠᱚᱫᱚ ᱠᱩᱲᱤ ᱡᱟᱱᱟᱝ ᱟᱨ ᱚᱠᱚᱭ ᱠᱚᱫᱚ ᱚᱠᱟ ᱡᱟᱱᱟᱝ ᱦᱚᱸᱠᱚ ᱵᱟᱝ ᱠᱟᱱᱟ, ᱚᱱᱟ ᱫᱚ, ᱚᱱᱟᱜᱮ ᱟᱵᱚ ᱡᱟᱱᱟᱝ ᱵᱚᱱ ᱢᱮᱛᱟᱜ ᱠᱟᱱᱟ᱾ ᱡᱟᱱᱟᱝ ᱫᱚ ᱛᱟᱦᱞᱮ ᱯᱮ ᱛᱷᱚᱠ ᱨᱮ ᱦᱟᱹᱴᱤᱧ ᱟᱠᱟᱱᱟ᱾ ᱡᱟᱱᱟᱝ ᱫᱚ ᱟᱵᱚ ᱛᱤᱱᱟᱹᱜ ᱛᱷᱚᱠ ᱨᱮᱵᱚ ᱦᱟᱹᱴᱤᱧ ᱟᱠᱟᱱᱟ? ᱡᱟᱱᱟᱝ ᱫᱚ ᱟᱵᱚ ᱯᱮ ᱛᱷᱚᱠ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ ᱠᱚᱲᱟ ᱡᱟᱱᱟᱝ, ᱠᱩᱲᱤ ᱡᱟᱱᱟᱝ ᱟᱨ ᱦᱩᱭᱩᱜ ᱠᱟᱱᱟ ᱦᱟᱹᱫ ᱡᱟᱱᱟᱝ᱾ ᱛᱟᱦᱞᱮ ᱡᱟᱱᱟᱝ ᱫᱚ ᱱᱟᱜ ᱯᱮ ᱛᱷᱚᱠ ᱨᱮ ᱦᱟᱹᱴᱤᱧ ᱟᱠᱟᱱᱟ, ᱚᱱᱟ ᱠᱚᱫᱚ ᱦᱩᱭᱩᱜ ᱠᱟᱱᱟ ᱠᱚᱲᱟ ᱡᱟᱱᱟᱝ, ᱠᱩᱲᱤ ᱡᱟᱱᱟᱝ ᱟᱨ ᱦᱟᱹᱫ ᱡᱟᱱᱟᱝ᱾ ᱛᱟᱦᱞᱮ ᱡᱟᱱᱟᱝ ᱫᱚ ᱟᱵᱚ ᱵᱚᱱ ᱴᱷᱤᱠᱟᱹ ᱠᱮᱜᱼᱟ, ᱯᱮ ᱛᱷᱚᱠ ᱨᱮ ᱦᱟᱹᱴᱤᱧ ᱟᱠᱟᱱᱟ᱾ ᱫᱮᱞᱟ ᱢᱤᱢᱤᱫᱴᱟᱜ ᱛᱮ ᱚᱱᱟ ᱜᱮᱵᱚᱱ ᱯᱟᱲᱦᱟᱣᱟ᱾ ᱠᱚᱲᱟ ᱡᱟᱱᱟᱝ ᱨᱤᱱ ᱠᱚ᱾ ᱠᱚᱲᱟ ᱡᱟᱱᱟᱝ ᱨᱤᱱ ᱠᱚᱫᱚ ᱪᱮᱫ ᱠᱚ ᱠᱟᱱᱟ? ᱥᱟᱺᱰᱤ, ᱟᱹᱰᱭᱟᱹ, ᱵᱚᱫᱟ, ᱵᱟᱵᱟ, ᱫᱟᱢᱠᱚᱢ᱾ ᱱᱚᱜᱼᱚ ᱱᱚᱣᱟ ᱠᱚᱫᱚ ᱠᱚᱲᱟ ᱡᱟᱱᱟᱝ ᱠᱟᱱᱟ᱾ ᱤᱱᱟᱹ ᱯᱚᱨᱮ ᱠᱩᱲᱤ ᱡᱟᱱᱟᱝ ᱨᱤᱱ ᱫᱚ, ᱠᱩᱲᱤ ᱡᱟᱱᱟᱝ ᱨᱤᱱ ᱫᱚᱠᱚ ᱦᱩᱭᱩᱜ ᱠᱟᱱᱟ ᱠᱟᱞᱚᱴ, ᱮᱸᱜᱟ, ᱮᱨᱟ, ᱯᱟᱹᱴᱷᱤ, ᱟᱭᱳ ᱟᱨ ᱯᱮᱴᱷᱟᱲ᱾ ᱱᱚᱜᱼᱚ ᱱᱟ ᱠᱚᱫᱚ ᱠᱩᱲᱤ ᱡᱟᱱᱟᱝ ᱠᱟᱱᱟ ᱠᱚ᱾ ᱟᱨ ᱦᱟᱹᱫ ᱡᱟᱱᱟᱝ ᱨᱤᱱ ᱫᱚ ᱦᱩᱭᱩᱜ ᱠᱟᱱᱟ ᱠᱚ ᱫᱷᱤᱨᱤ, ᱫᱟᱜ, ᱚᱲᱟᱜ, ᱦᱟᱯᱟ, ᱵᱤᱱ ᱡᱤᱣᱤᱭᱟᱱ ᱠᱚ᱾ ᱱᱚᱣᱟ ᱫᱚ ᱵᱤᱱ ᱡᱤᱣᱤᱭᱟᱱ ᱠᱚ, ᱱᱚᱣᱟ ᱫᱚ ᱦᱩᱭᱩᱜ ᱠᱟᱱᱟ ᱦᱟᱹᱫ ᱡᱟᱱᱟᱝ ᱠᱚ ᱢᱮᱛᱟᱜ ᱠᱟᱱᱟ᱾ ᱤᱱᱟᱹ ᱛᱟᱭᱚᱢ ᱟᱵᱚ ᱵᱚᱱ ᱯᱟᱲᱦᱟᱣᱟ ᱡᱟᱹᱛ ᱡᱟᱱᱟᱝ᱾ ᱡᱟᱹᱛ ᱡᱟᱱᱟᱝ ᱫᱚ ᱢᱮᱱ ᱞᱮᱠᱷᱟᱱ ᱪᱮᱫ ᱵᱚᱱ ᱵᱩᱡᱷᱟᱹᱜᱼᱟ? ᱡᱟᱹᱛ ᱡᱟᱱᱟᱝ ᱢᱮᱱ ᱞᱮᱠᱷᱟᱱ ᱫᱚ ᱟᱵᱚ ᱵᱚᱱ ᱵᱩᱡᱷᱟᱹᱜᱼᱟ, ᱱᱚᱣᱟ ᱵᱷᱮᱜᱮᱫ ᱢᱤᱢᱤᱫ ᱨᱚᱲ ᱢᱮᱱᱟᱜᱼᱟ᱾ ᱡᱟᱦᱟᱸ ᱛᱤᱱᱟᱹᱜ ᱟᱵᱚ ᱵᱚᱱ ᱯᱟᱲᱦᱟᱣ ᱠᱮᱜᱼᱟ ᱡᱟᱱᱟᱝ ᱦᱟᱸᱜ, ᱠᱚᱲᱟ ᱡᱟᱱᱟᱝ, ᱠᱩᱲᱤ ᱡᱟᱱᱟᱝ ᱟᱨ ᱦᱟᱹᱫ ᱡᱟᱱᱟᱝ, ᱚᱱᱟ ᱠᱚᱫᱚ ᱚᱱᱟ ᱵᱷᱮᱜᱮᱫ ᱦᱚᱸ, ᱢᱟᱱᱮ ᱚᱱᱟ ᱵᱷᱮᱜᱟᱨ ᱦᱚᱸ ᱟᱨᱦᱚᱸ ᱢᱤᱢᱤᱫ ᱨᱚᱲ ᱠᱚ ᱢᱮᱱᱟᱜᱼᱟ᱾ ᱚᱱᱟ ᱨᱮᱫᱚ ᱠᱩᱲᱤ ᱡᱟᱱᱟᱝ, ᱠᱚᱲᱟ ᱡᱟᱱᱟᱝ ᱨᱤᱱ ᱦᱚᱸᱠᱚ ᱛᱟᱦᱮᱸ ᱠᱚᱜᱼᱟ᱾ ᱛᱟᱦᱞᱮ ᱚᱱᱟ ᱨᱮᱫᱚ ᱠᱩᱲᱤ ᱡᱟᱱᱟᱝ ᱟᱨ ᱠᱚᱲᱟ ᱡᱟᱱᱟᱝ ᱨᱤᱱ ᱦᱚᱸᱠᱚ ᱛᱟᱦᱮᱸ ᱠᱚᱜᱼᱟ᱾ ᱚᱱᱟ ᱠᱚᱫᱚ ᱦᱚᱲ, ᱰᱟᱹᱝᱨᱤ, ᱢᱮᱨᱚᱢ, ᱥᱩᱠᱨᱤ, ᱦᱟᱹᱠᱩ ᱮᱢᱟᱱ᱾ ᱱᱚᱜᱼᱚ ᱱᱚᱣᱟ ᱟᱹᱲᱟᱹ ᱠᱚᱫᱚ ᱦᱚᱲ ᱢᱮᱱ ᱞᱮᱠᱷᱟᱱ ᱫᱚ ᱠᱚᱲᱟ ᱦᱚᱸᱠᱚ ᱵᱩᱡᱷᱟᱹᱜᱼᱟ ᱟᱨ ᱠᱩᱲᱤ ᱦᱚᱸᱠᱚ ᱵᱩᱡᱷᱟᱹᱜᱼᱟ᱾ ᱰᱟᱹᱝᱨᱤ ᱢᱮᱱ ᱞᱮᱠᱷᱟᱱ ᱫᱚ ᱯᱮᱴᱷᱟᱲ ᱦᱚᱸᱠᱚ ᱵᱩᱡᱷᱟᱹᱜᱼᱟ ᱟᱨ ᱟᱹᱸᱰᱤᱭᱟᱹ ᱦᱚᱸᱠᱚ ᱵᱩᱡᱷᱟᱹᱜᱼᱟ᱾ ᱢᱮᱨᱚᱢ ᱞᱟᱹᱭ ᱞᱮᱠᱷᱟᱱ ᱫᱚ ᱯᱟᱹᱴᱷᱤ ᱦᱚᱸᱠᱚ ᱵᱩᱡᱷᱟᱹᱜᱼᱟ, ᱵᱚᱫᱟ ᱦᱚᱸᱠᱚ ᱵᱩᱡᱷᱟᱹᱜᱼᱟ᱾ ᱥᱩᱠᱨᱤ ᱞᱟᱹᱭ ᱞᱮᱠᱷᱟᱱ ᱫᱚ ᱠᱩᱰᱩ ᱦᱚᱸᱠᱚ ᱵᱩᱡᱷᱟᱹᱜᱼᱟ ᱟᱨ ᱯᱟᱹᱴᱷᱤ ᱦᱚᱸᱠᱚ ᱵᱩᱡᱷᱟᱹᱜᱼᱟ᱾ ᱟᱨ ᱦᱟᱹᱠᱩ ᱞᱟᱹᱭ ᱞᱮᱠᱷᱟᱱ ᱫᱚ ᱚᱱᱠᱟ ᱜᱮ ᱵᱟᱱᱟᱨ ᱠᱤᱱ ᱵᱩᱡᱷᱟᱹᱜᱼᱟ᱾ ᱛᱟᱦᱞᱮ ᱱᱚᱣᱟ ᱠᱚᱫᱚ ᱡᱟᱹᱛ ᱨᱮᱭᱟᱜ ᱧᱩᱛᱩᱢ ᱠᱟᱱᱟ᱾ ᱛᱟᱦᱞᱮ ᱱᱚᱜᱼᱚ ᱱᱚᱣᱟ ᱠᱚᱫᱚ ᱢᱤᱫᱴᱟᱜ ᱫᱚ ᱡᱟᱹᱛ ᱨᱮᱭᱟᱜ ᱧᱩᱛᱩᱢ ᱠᱟᱱᱟ᱾ ᱚᱱᱟᱛᱮ ᱚᱠᱟ ᱠᱚᱫᱚ ᱡᱟᱹᱛ ᱡᱟᱱᱟᱝ ᱨᱮᱠᱚ ᱞᱮᱠᱷᱟᱜᱼᱟ? ᱛᱟᱦᱞᱮ ᱚᱱᱟᱛᱮ ᱚᱠᱟ ᱠᱚᱫᱚ ᱡᱟᱹᱛ ᱡᱟᱱᱟᱝ ᱨᱮᱠᱚ ᱞᱮᱠᱷᱟᱜᱼᱟ? ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ ᱜᱚᱨᱚᱱ, ᱜᱚᱴᱟᱝ ᱟᱨ ᱡᱟᱱᱟᱝ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱥᱟᱱᱟᱢ ᱠᱚ ᱜᱚᱰ ᱟᱨ ᱡᱚᱦᱟᱨ᱾